ᱡᱟᱹᱛᱤ᱾ ᱟᱨ ᱥᱟᱱᱛᱟᱲ ᱡᱟᱹᱛᱤ ᱢᱟᱱᱮ ᱜᱮ ᱥᱟᱹᱨᱤ ᱫᱷᱚᱨᱚᱢ᱾ ᱩᱱᱤ ᱞᱤᱴᱟᱹ ᱜᱚᱰᱮᱛᱟᱜ ᱡᱟᱦᱟᱸ ᱠᱟᱹᱢᱤ ᱦᱚᱨᱟ, ᱚᱱᱟ ᱥᱤᱨᱡᱚᱱᱤ, ᱚᱱᱟ ᱞᱤᱴᱟᱹ ᱜᱚᱰᱮᱛ ᱢᱤᱫᱴᱮᱱ ᱡᱚᱢᱥᱤᱢ ᱵᱤᱱᱛᱤ ᱚᱞ ᱠᱮᱫᱟ᱾ ᱤᱧ ᱫᱩᱧ ᱞᱟᱹᱭ ᱠᱮᱫᱟ ᱥᱟᱹᱨᱤ ᱫᱷᱚᱨᱚᱢ᱾ ᱮᱠᱫᱚᱢ ᱥᱟᱪᱪᱷᱟ ᱪᱤᱱᱛᱟᱹ, ᱥᱟᱹᱨᱤ ᱫᱷᱚᱨᱚᱢ ᱨᱮᱱᱟᱜ ᱡᱷᱚᱛᱚ ᱠᱤᱪᱷᱩ, ᱵᱟᱯᱞᱟ ᱨᱮᱱᱟᱜ, ᱵᱟᱯᱞᱟ ᱨᱮ ᱥᱟᱹᱨᱤ ᱫᱷᱚᱨᱚᱢ ᱨᱮᱱᱟᱜ ᱟᱵᱚ ᱥᱟᱨᱡᱚᱢ ᱢᱟᱛᱠᱚᱢ ᱢᱟᱰᱣᱟ ᱵᱚᱱ ᱵᱮᱱᱟᱣᱟ, ᱥᱟᱨᱡᱚᱢ ᱢᱟᱛᱠᱚᱢ ᱥᱟᱥᱠᱨᱮᱡ, ᱦᱮᱸ, ᱥᱟᱨᱡᱚᱢ ᱢᱟᱨᱟᱝ ᱵᱩᱨᱩᱣᱟᱜ ᱪᱤᱱᱦᱟᱹ, ᱢᱟᱛᱠᱚᱢ ᱡᱟᱦᱮᱨ ᱮᱨᱟᱣᱟᱜ ᱪᱤᱱᱦᱟᱹ, ᱟᱨ ᱢᱚᱬᱮ ᱠᱚ ᱛᱩᱨᱩᱭ ᱠᱚ ᱦᱮᱸᱥᱮᱡ ᱥᱮᱠᱨᱮᱡ, ᱱᱩᱠᱩ ᱠᱚ ᱥᱮᱠᱨᱮᱡ ᱫᱟᱨᱮ ᱪᱤᱱᱦᱟᱹ᱾ ᱱᱚᱣᱟ ᱫᱚ ᱟᱵᱚᱣᱟᱜ ᱵᱟᱯᱞᱟ ᱨᱮᱱᱟᱜ ᱢᱟᱰᱣᱟ ᱨᱮᱦᱚᱸ ᱢᱮᱱᱟᱜᱼᱟ᱾ ᱚᱱᱛᱮ ᱫᱚᱠᱚ ᱢᱟᱰᱣᱟᱜᱼᱟ ᱥᱮ ᱵᱟᱝ ᱵᱟᱹᱧ ᱵᱟᱲᱟᱭᱟ᱾ ᱠᱟᱛᱷᱟ ᱫᱚ ᱱᱚᱣᱟ ᱫᱚ ᱥᱟᱹᱨᱤ ᱫᱷᱚᱨᱚᱢ ᱨᱮᱱᱟᱜ ᱵᱟᱯᱞᱟ ᱨᱮᱱᱟᱜ ᱱᱤᱭᱚᱢ ᱟᱨᱠᱤ᱾ ᱦᱮᱸ, ᱟᱫᱚ ᱠᱟᱛᱷᱟ ᱫᱚ ᱦᱩᱭᱩᱜ ᱠᱟᱱᱟ, ᱤᱧ ᱫᱚ ᱥᱚᱪᱪᱷᱚ ᱫᱷᱟᱨᱚᱱᱟ ᱡᱟᱦᱟᱸ ᱫᱷᱚᱨᱚᱢ ᱤᱫᱤ ᱠᱟᱛᱮ ᱵᱟᱭ ᱟᱹᱜᱩᱭᱟ, ᱤᱧ ᱫᱚ ᱚᱱᱟ ᱠᱚᱨᱮ ᱫᱚ ᱵᱟᱹᱱᱩᱜ ᱤᱧᱟ᱾ ᱫᱷᱚᱨᱚᱢ ᱫᱚ ᱢᱤᱫᱴᱟᱝ ᱠᱟᱱᱟ ᱮᱠᱫᱚᱢ ᱢᱟᱱᱮ ᱨᱤᱞᱟᱹᱢᱟᱞᱟ ᱢᱚᱱ ᱨᱮᱱᱟᱜ ᱯᱚᱨᱤᱪᱚᱭ᱾ ᱚᱸᱰᱮ ᱩᱱᱤ ᱡᱩᱫᱤ ᱫᱷᱚᱨᱚᱢᱮ ᱪᱚᱨᱪᱟᱭᱟ, ᱫᱷᱚᱨᱚᱢ ᱨᱮ ᱩᱱᱤ ᱫᱷᱮᱭᱟᱱᱟᱭ, ᱩᱱᱤᱭᱟᱜ ᱢᱚᱱ ᱚᱴᱳᱢᱮᱴᱤᱠ ᱩᱱᱤᱭᱟᱜ ᱢᱤᱫᱴᱟᱝ ᱢᱟᱱᱮ ᱨᱤᱞᱟᱹᱢᱟᱞᱟ ᱯᱷᱟᱨᱪᱟᱜ ᱛᱟᱭᱟ᱾ ᱩᱱᱤ ᱚᱱᱟ ᱛᱚᱣᱟ ᱫᱟᱦᱮ ᱛᱮ ᱩᱢᱩᱜᱼᱟᱭ, ᱱᱟᱲᱠᱟᱜᱼᱟᱭ, ᱱᱚᱝᱠᱟᱱ ᱩᱱᱤᱭᱟᱜ ᱢᱚᱱᱮ ᱡᱤᱣᱤ ᱨᱮ ᱫᱷᱤᱨ ᱫᱟᱲᱮ ᱥᱟᱯᱷᱟᱜ ᱛᱟᱭᱟ᱾ ᱟᱫᱚ ᱚᱱᱠᱟᱱᱟᱜ ᱠᱟᱛᱷᱟ ᱵᱟᱠᱚ ᱞᱟᱹᱭ ᱞᱮᱠᱷᱟᱱ ᱢᱚᱱᱮ ᱨᱮᱫᱚ ᱟᱹᱪᱩᱨ ᱵᱤᱦᱩᱨ ᱫᱚ ᱤᱧ ᱫᱚ ᱵᱟᱹᱧ ᱠᱩᱥᱤᱭᱟᱜᱼᱟ᱾ ᱫᱷᱚᱨᱚᱢ ᱫᱚ ᱜᱚᱴᱟ ᱠᱟᱫᱟ ᱠᱚ ᱦᱟᱯᱲᱟᱢ, ᱥᱮᱫᱟᱭ ᱦᱟᱯᱲᱟᱢ ᱠᱚ, ᱚᱱᱟᱨᱮ ᱯᱟᱹᱛᱭᱟᱹᱣ ᱡᱩᱫᱤ ᱵᱟᱢ ᱵᱟᱹᱱᱩᱜᱼᱟ, ᱡᱟᱦᱮᱨ ᱨᱮ ᱯᱟᱹᱛᱭᱟᱹᱣ ᱵᱟᱹᱱᱩᱜ ᱛᱟᱢᱟ, ᱡᱟᱦᱮᱨ ᱫᱚ ᱚᱠᱟ ᱫᱷᱚᱨᱚᱢ ᱨᱮᱱᱟᱜ ᱤᱭᱟᱹ ᱠᱟᱱᱟ, ᱢᱟᱱᱮ ᱵᱚᱸᱜᱟ ᱵᱩᱨᱩ ᱨᱮᱱᱟᱜ ᱴᱷᱟᱶ ᱠᱟᱱᱟ, ᱱᱚᱝᱠᱟ ᱯᱩᱡᱟ ᱥᱛᱷᱚᱞ ᱠᱟᱱᱟ, ᱚᱱᱟ ᱡᱩᱫᱤ, ᱚᱱᱟ ᱫᱚ ᱫᱷᱚᱨᱚᱢ ᱟᱜᱟᱢ ᱠᱚ ᱜᱚᱴᱟᱭᱟ᱾ ᱛᱟᱨᱯᱚᱨ ᱫᱷᱚᱨᱚᱢ ᱜᱚᱴᱟ ᱠᱟᱛᱮᱫ ᱜᱮ ᱛᱟᱨᱯᱚᱨ ᱢᱟᱱᱮ ᱩᱯᱟᱥᱚᱱᱟᱞᱚᱭ ᱥᱮ ᱡᱟᱦᱟᱸ ᱵᱚᱸᱜᱟ ᱵᱩᱨᱩ ᱴᱷᱟᱶ ᱫᱚᱠᱚ ᱥᱤᱫᱽᱫᱷᱟᱱᱛᱚᱭᱟ᱾ ᱦᱤᱱᱫᱩ ᱫᱷᱚᱨᱢᱚ ᱟᱜᱟᱢ ᱜᱚᱴᱟ ᱟᱠᱟᱱᱟ, ᱜᱚᱴᱟ ᱠᱟᱛᱮᱫ ᱛᱟᱨᱯᱚᱨ ᱢᱚᱱᱫᱤᱨ ᱨᱮ, ᱢᱚᱱᱫᱤᱨ ᱠᱚ ᱯᱨᱚᱛᱤᱥᱴᱷᱟ ᱟᱠᱟᱫᱟ᱾ ᱠᱟᱡᱮ ᱱᱚᱜᱼᱚ ᱱᱟ ᱡᱮ ᱠᱳᱱᱳ ᱫᱷᱚᱨᱢᱚ ᱨᱮᱱᱟᱜ ᱫᱷᱚᱨᱢᱚᱥᱛᱷᱟᱱ ᱩᱯᱟᱥᱚᱱᱟᱞᱚᱭ ᱯᱨᱚᱛᱤᱥᱴᱷᱟ ᱟᱠᱟᱱᱟ, ᱫᱷᱚᱨᱢᱚ ᱟᱜᱟᱢ ᱥᱤᱫᱽᱫᱷᱟᱱᱛᱚ ᱟᱠᱟᱱᱟ, ᱜᱚᱴᱟ ᱟᱠᱟᱱᱟ, ᱛᱟᱨᱯᱚᱨᱮ ᱫᱷᱚᱨᱢᱚ ᱯᱩᱡᱟ ᱥᱛᱷᱚᱞ ᱠᱚ ᱛᱮᱭᱟᱨ ᱟᱠᱟᱫᱟ᱾ ᱱᱚᱜᱼᱚ ᱱᱟ ᱦᱩᱭᱩᱜ ᱠᱟᱱᱟ ᱫᱷᱚᱨᱢᱚ ᱨᱮᱱᱟᱜ, ᱡᱮ ᱠᱳᱱᱳ ᱫᱷᱚᱨᱢᱚ ᱨᱮᱱᱟᱜ ᱢᱟᱱᱮ ᱢᱩᱞ ᱠᱟᱛᱷᱟ᱾ ᱟᱫᱚ ᱟᱵᱚ ᱥᱟᱹᱨᱤ ᱫᱷᱚᱨᱚᱢ ᱵᱮᱲᱦᱟᱭ ᱛᱮ ᱟᱵᱚ ᱥᱟᱱᱛᱟᱲ ᱥᱚᱢᱟᱡᱽ ᱟᱹᱪᱩᱨ ᱵᱤᱦᱩᱨᱚᱜ ᱠᱟᱱᱟ᱾ ᱤᱧ ᱫᱚ ᱱᱤᱭᱟᱹ ᱜᱮ ᱞᱟᱹᱭ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱫᱟ᱾ ᱦᱮᱸ, ᱟᱭᱢᱟ ᱥᱟᱨᱦᱟᱣ᱾ ᱟᱫᱚ ᱱᱚᱰᱮ ᱤᱧᱟᱹᱜ ᱠᱩᱠᱞᱤ ᱛᱟᱦᱮᱸᱭᱮᱱ ᱜᱮᱭᱟ ᱡᱮ ᱥᱟᱹᱨᱤ ᱫᱷᱚᱨᱚᱢ ᱫᱚ ᱥᱟᱱᱛᱟᱲᱟᱜ ᱫᱷᱚᱨᱚᱢ ᱧᱩᱛᱩᱢ ᱪᱮ ᱟᱹᱫᱤᱵᱟᱹᱥᱤᱭᱟᱜ ᱫᱷᱚᱨᱚᱢ ᱧᱩᱛᱩᱢ ᱛᱮ ᱠᱚᱞᱚᱢ ᱠᱳᱰ ᱨᱮᱫᱚ ᱵᱚᱱ ᱢᱮᱱᱟ? ᱴᱷᱤᱠ᱾ ᱚᱱᱟ ᱠᱟᱹᱡ ᱱᱟᱦᱟᱜ ᱠᱞᱤᱭᱟᱨ ᱧᱚᱜ ᱵᱤᱱ᱾ ᱟᱹᱞᱤᱧ ᱫᱚᱞᱤᱧ ᱢᱮᱱ ᱠᱮᱭᱟ ᱱᱟᱦᱟᱜ, ᱦᱮᱸ, ᱤᱧ ᱫᱩᱧ ᱢᱮᱱ ᱠᱮᱭᱟ ᱱᱚᱣᱟ ᱫᱚ ᱱᱟᱦᱟᱜ ᱯᱩᱨᱟᱹ ᱟᱹᱫᱤᱵᱟᱹᱥᱤᱭᱟᱜ ᱡᱟᱦᱟᱸ ᱢᱟᱲᱟᱝ ᱛᱟᱦᱮᱸ ᱠᱟᱱᱟ, ᱚᱱᱟ ᱜᱮ ᱱᱟᱦᱟᱜ ᱵᱚᱱ ᱠᱷᱚᱡᱚᱜ ᱠᱟᱱᱟ᱾ ᱵᱟᱝ, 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 ᱟᱪᱪᱷᱟ, ᱴᱷᱤᱠ ᱜᱮᱭᱟ᱾ ᱟᱫᱚ ᱱᱚᱣᱟ ᱟᱢ ᱢᱤᱫᱴᱟᱝ ᱠᱩᱠᱞᱤᱢ ᱮᱢ ᱟᱠᱟᱫᱟ᱾ ᱟᱪᱪᱷᱟ ᱜᱚᱝᱠᱮ, ᱥᱟᱹᱨᱤ ᱫᱷᱚᱨᱚᱢ ᱯᱟᱦᱴᱟ ᱠᱷᱚᱱ, ᱥᱟᱨᱱᱟ ᱫᱷᱚᱨᱚᱢ ᱯᱟᱦᱴᱟ ᱠᱷᱚᱱ ᱠᱩᱠᱞᱤ ᱠᱚ ᱫᱚᱦᱚ ᱠᱮᱫᱟ ᱡᱮ ᱱᱚᱜᱼᱚᱭ ᱟᱯᱮ ᱡᱟᱦᱟᱸ ᱥᱟᱹᱨᱤ ᱫᱷᱚᱨᱚᱢ ᱯᱮ ᱞᱟᱹᱭ ᱮᱫᱟ, ᱱᱚᱣᱟ ᱫᱚ ᱥᱟᱱᱛᱟᱲᱟᱜ ᱥᱮ ᱢᱟᱱᱮ ᱟᱹᱫᱤᱵᱟᱹᱥᱤ ᱠᱚᱣᱟᱜ? ᱦᱮᱸ, ᱟᱫᱚ ᱤᱧ ᱱᱚᱰᱮ ᱱᱟᱥᱮᱱᱟᱜ ᱤᱧ ᱞᱟᱹᱭ ᱞᱮ ᱛᱟᱵᱚᱱ ᱜᱮ᱾ ᱛᱤᱦᱤᱧ ᱫᱷᱚᱨᱚᱢ ᱨᱮᱭᱟᱜ ᱨᱟᱯᱟᱪᱟᱜ ᱨᱮ ᱥᱟᱱᱛᱟᱲ ᱜᱮ ᱟᱹᱰᱤ ᱡᱟᱹᱥᱛᱤ ᱵᱚᱱ ᱧᱮᱞᱚᱜ ᱠᱟᱱᱟ᱾ ᱟᱨ ᱱᱚᱰᱮ ᱡᱟᱹᱦᱤᱨᱚᱜ ᱠᱟᱱᱟ, ᱡᱟᱦᱟᱸᱭ ᱠᱚᱫᱚ ᱥᱟᱱᱛᱟᱲ ᱯᱟᱦᱴᱟ ᱥᱮᱫ ᱠᱷᱚᱱ ᱥᱟᱹᱨᱤ ᱫᱷᱚᱨᱚᱢ ᱠᱚ ᱞᱟᱹᱭᱫᱟ, ᱡᱟᱦᱟᱸ ᱛᱤᱱᱟᱹᱜ ᱩᱰᱟᱹᱝ ᱠᱚ ᱞᱟᱹᱭᱫᱟ, ᱱᱩᱠᱩ ᱫᱚ ᱡᱟᱦᱟᱸ ᱛᱤᱱᱟᱹᱜ ᱜᱮ ᱱᱤᱛᱚᱜ ᱟᱸᱡᱚᱢᱚᱜ ᱠᱟᱱᱟ, ᱡᱟᱦᱟᱸ ᱛᱤᱱᱟᱹᱜ ᱜᱮ, ᱡᱟᱦᱟᱸ ᱞᱮᱠᱟᱱ ᱠᱚᱜᱮ, ᱡᱟᱦᱟᱸᱴᱟᱜ ᱟᱠᱷᱲᱟ ᱨᱮᱜᱮ ᱠᱚ ᱞᱟᱹᱭᱫᱟ ᱟᱨ ᱡᱟᱦᱟᱸᱴᱟᱜ ᱟᱠᱷᱲᱟ ᱨᱮᱜᱮ ᱠᱚ ᱪᱚᱨᱪᱟᱭᱮᱫᱟ, ᱢᱤᱫᱴᱮᱱ ᱜᱮᱠᱚ ᱜᱚᱴᱟᱭᱮᱫᱟ, ᱥᱟᱹᱨᱤ ᱫᱷᱚᱨᱚᱢ᱾ ᱟᱨ ᱚᱠᱟ ᱞᱮᱠᱟ ᱠᱟᱛᱮ ᱤᱭᱟᱹᱜ ᱠᱟᱱᱟ, ᱮᱸᱰᱮ ᱜᱮᱠᱚ ᱜᱚᱴᱟᱭᱮᱫᱟ᱾ ᱠᱤᱱᱛᱩ ᱱᱚᱜᱼᱚ ᱱᱚᱰᱮ ᱢᱤᱫᱴᱟᱝ ᱥᱟᱱᱛᱟᱲ ᱯᱟᱦᱴᱟ ᱨᱮ ᱡᱟᱦᱟᱸ ᱛᱤᱱᱟᱹᱜ ᱱᱤᱛᱚᱜ ᱦᱟᱹᱵᱤᱡ ᱛᱮ ᱥᱳᱥᱟᱞ ᱢᱤᱰᱤᱭᱟ ᱨᱮ ᱟᱸᱡᱚᱢᱚᱜ ᱠᱟᱱᱟ, ᱟᱯᱚᱱ ᱟᱯᱚᱱ ᱜᱚᱢᱠᱮ ᱠᱚ ᱟᱯᱚᱱ ᱟᱯᱚᱱ ᱞᱮᱠᱟ ᱠᱟᱛᱮ ᱫᱷᱚᱨᱚᱢ ᱠᱚ ᱡᱟᱹᱦᱤᱨ ᱮᱫᱟ᱾ ᱡᱮᱢᱚᱱ ᱢᱤᱫᱴᱟᱝ ᱠᱟᱛᱷᱟ ᱞᱟᱹᱭ ᱛᱚᱨᱟ ᱜᱮ ᱜᱟᱱᱚᱜᱼᱟ᱾ ᱱᱚᱰᱮ ᱛᱮᱦᱮᱧ ᱥᱳᱥᱟᱞ ᱢᱤᱰᱤᱭᱟ ᱨᱮ ᱟᱹᱰᱤ ᱠᱟᱛᱷᱟ ᱜᱮ ᱟᱸᱡᱚᱢᱚᱜ ᱠᱟᱱᱟ, ᱟᱫᱚ ᱚᱱᱟ ᱠᱚ ᱠᱟᱛᱷᱟ ᱵᱟᱝ ᱞᱟᱹᱭ ᱜᱚᱴᱟ ᱞᱮᱠᱷᱟᱡ ᱦᱚᱸ ᱱᱟᱥᱮᱱᱟᱜ ᱵᱟᱝ ᱜᱚᱴᱟᱜᱼᱟ᱾ ᱡᱮᱢᱚᱱ ᱢᱤᱫ ᱠᱟᱛᱷᱟ ᱛᱮ ᱦᱩᱭᱩᱜ ᱠᱟᱱᱟ, ᱛᱮᱦᱮᱧ ᱨᱚᱜᱷᱩᱱᱟᱛᱷ ᱢᱩᱨᱢᱩ ᱨᱮᱱ ᱚᱲᱟᱜ ᱜᱚᱢᱠᱮ ᱠᱚ ᱪᱮᱫ ᱠᱚ ᱞᱟᱹᱭ ᱦᱚᱪᱚᱭᱮᱫᱟ? ᱢᱮᱱ ᱫᱟᱠᱚ ᱵᱟᱝᱢᱟ ᱥᱟᱨᱱᱟ ᱫᱚ ᱢᱩᱱᱰᱟᱹᱨᱤ ᱟᱹᱲᱟᱹ ᱠᱟᱱᱟ ᱟᱨ ᱥᱟᱨᱱᱟ ᱥᱛᱷᱟᱱ ᱫᱚ ᱡᱟᱦᱮᱨ ᱠᱚ ᱢᱮᱛᱟᱜ ᱠᱟᱱᱟ᱾ ᱚᱱᱟ ᱦᱚᱸᱵᱚᱱ ᱟᱸᱡᱚᱢ ᱠᱟᱫᱟ ᱥᱳᱥᱟᱞ ᱢᱤᱰᱤᱭᱟ ᱨᱮ᱾ ᱚᱱᱟ ᱛᱟᱭᱱᱚᱢ ᱫᱚᱥᱟᱨ ᱥᱟᱞᱠᱷᱟᱱ ᱢᱩᱨᱢᱩ ᱜᱚᱢᱠᱮ ᱛᱟᱵᱚᱱ ᱫᱤᱥᱚᱢ ᱨᱮᱱ ᱮᱢᱯᱤ, ᱟᱵᱚ ᱥᱟᱱᱛᱟᱲ ᱯᱟᱦᱴᱟ ᱠᱷᱚᱱᱟᱜ ᱡᱟᱦᱟᱸᱭ ᱮᱢᱯᱤ ᱱᱤᱛᱚᱜ ᱢᱮᱱᱟᱭᱟ, ᱛᱟᱦᱮᱸ ᱠᱟᱱᱟᱭ ᱢᱤᱫ ᱡᱚᱠᱷᱟᱡ ᱨᱮ, ᱩᱱᱤ ᱱᱤᱛᱚᱜ ᱫᱚ ᱫᱤᱥᱚᱢ ᱜᱚᱢᱠᱮ ᱦᱚᱸᱠᱚ ᱢᱮᱛᱟᱭ ᱠᱟᱱᱟ᱾ ᱟᱫᱚ ᱡᱟᱠ ᱜᱮ, ᱩᱱᱤ ᱦᱚᱸ ᱚᱱᱠᱟ ᱜᱮᱭ ᱞᱟᱹᱭᱮᱫ ᱛᱟᱵᱚᱱᱟ ᱢᱮᱱᱛᱮ, ᱱᱚᱣᱟ ᱫᱚ ᱥᱟᱨᱱᱟ ᱫᱚ ᱢᱩᱱᱰᱟᱹ ᱠᱚᱣᱟᱜ ᱫᱷᱚᱨᱢᱚ ᱥᱛᱷᱟᱱ ᱠᱟᱱᱟ, ᱢᱩᱱᱰᱟᱹ ᱩᱨᱟᱝ ᱠᱚᱣᱟᱜ ᱫᱷᱚᱨᱢᱚ ᱥᱛᱷᱟᱱ ᱠᱟᱱᱟ, ᱢᱟᱱᱮ ᱡᱟᱦᱮᱨ ᱠᱚ ᱢᱮᱛᱟᱜ ᱠᱟᱱᱟ ᱚᱱᱟ ᱫᱚ᱾ ᱟᱫᱚ ᱱᱚᱰᱮ ᱜᱮ ᱢᱤᱫᱴᱟᱝ ᱠᱩᱠᱞᱤ ᱦᱤᱡᱩᱜ ᱠᱟᱱᱟ, ᱡᱩᱫᱤ ᱥᱟᱨᱱᱟ ᱢᱤᱫᱴᱟᱝ ᱢᱩᱱᱰᱟᱹᱨᱤ ᱟᱹᱲᱟᱹ ᱠᱟᱱᱟ ᱟᱨ ᱢᱩᱱᱰᱟᱹᱨᱤ ᱡᱟᱦᱮᱨ ᱥᱛᱷᱟᱱ ᱠᱟᱱᱟ, ᱛᱟᱦᱚᱞᱮ ᱱᱚᱰᱮ ᱢᱤᱫᱴᱟᱝ ᱟᱵᱚ ᱛᱮᱦᱮᱧ ᱵᱷᱟᱨᱚᱛ ᱫᱤᱥᱚᱢ ᱨᱮ ᱪᱷᱚᱴᱤ ᱫᱷᱚᱨᱚᱢ ᱠᱳᱰ ᱧᱟᱢ ᱩᱛᱟᱹᱨ ᱟᱠᱟᱱᱟ, ᱡᱟᱦᱟᱸ ᱫᱚ ᱠᱚ ᱚᱞ ᱵᱷᱤᱱᱟᱹ ᱩᱛᱟᱹᱨ ᱟᱠᱟᱱᱟ᱾ ᱚᱱᱟ ᱠᱚ ᱫᱷᱚᱨᱚᱢ ᱨᱮ ᱚᱠᱟᱴᱟᱜ ᱠᱤ ᱫᱷᱚᱨᱢᱚ ᱥᱛᱷᱟᱱ, ᱢᱟᱱᱮ ᱡᱟᱦᱟᱸᱭ ᱡᱟᱹᱛᱤᱭᱟᱜ ᱠᱤ ᱫᱷᱚᱨᱢᱚ ᱥᱛᱷᱟᱱ ᱠᱟᱱᱟ? ᱢᱟᱱᱮ ᱱᱚᱣᱟ ᱫᱚ ᱫᱷᱚᱨᱢᱚ ᱩᱯᱟᱥᱚᱱᱟ ᱥᱛᱷᱟᱱ ᱡᱮᱢᱚᱱ ᱵᱩᱫᱽᱫᱷᱚ ᱠᱚᱣᱟᱜ ᱡᱟᱦᱟᱸ ᱫᱷᱚᱨᱚᱢ ᱠᱚ ᱡᱟᱦᱟᱸ ᱨᱮᱠᱚ ᱩᱯᱟᱥᱚᱱᱟᱭᱮᱫᱟ, ᱚᱱᱟᱜᱮ ᱡᱟᱦᱟᱸᱭ ᱡᱟᱹᱛᱤᱭᱟᱜ ᱢᱤᱫᱴᱟᱝ ᱫᱷᱚᱨᱢᱚ ᱩᱯᱟᱥᱚᱱᱟ ᱥᱛᱷᱟᱱ ᱠᱟᱱᱟ, ᱡᱟᱦᱟᱸ ᱫᱷᱚᱨᱚᱢ ᱛᱮᱠᱚ ᱤᱭᱟᱹᱭᱮᱫᱟ, ᱢᱟᱱᱮ ᱵᱩᱫᱽᱫᱷᱚ ᱫᱷᱚᱨᱚᱢ᱾ ᱟᱪᱪᱷᱟ, ᱡᱟᱦᱟᱸᱭ ᱦᱤᱱᱫᱩ ᱠᱚ ᱤᱭᱟᱹᱭᱮᱫᱟ, ᱚᱱᱟ ᱦᱤᱱᱫᱩ ᱠᱤ ᱩᱱᱠᱩᱣᱟᱜ ᱩᱯᱟᱥᱚᱱᱟ ᱥᱛᱷᱟᱱ ᱠᱟᱱᱟ? ᱠᱷᱨᱤᱥᱴᱟᱱ ᱡᱟᱦᱟᱸᱭ ᱠᱚ ᱩᱫᱩᱜ ᱮᱫᱟ, ᱠᱷᱨᱤᱥᱴᱟᱱ ᱡᱟᱦᱟᱸᱭ ᱠᱚ ᱞᱟᱹᱭᱮᱫᱟ, ᱞᱟᱹᱭᱚᱜ ᱠᱟᱱᱟ, ᱩᱱᱠᱩᱣᱟᱜ ᱠᱤ ᱚᱱᱟ ᱠᱷᱨᱤᱥᱴᱟᱱ ᱫᱚ ᱩᱯᱟᱥᱚᱱᱟ ᱥᱛᱷᱟᱱ ᱠᱟᱱᱟ? ᱢᱩᱥᱞᱟᱹ ᱡᱟᱦᱟᱸᱭ ᱠᱚ ᱞᱟᱹᱭᱚᱜ ᱠᱟᱱᱟ, ᱩᱱᱠᱩ ᱠᱤ ᱩᱱᱠᱩᱣᱟᱜ ᱚᱱᱟ ᱫᱚ ᱩᱯᱟᱥᱚᱱᱟ ᱥᱛᱷᱟᱱ ᱠᱟᱱᱟ? ᱛᱟᱦᱚᱞᱮ ᱵᱟᱝ᱾ ᱛᱟᱦᱚᱞᱮ ᱱᱚᱰᱮ ᱟᱵᱚ ᱥᱟᱹᱨᱤ ᱫᱷᱚᱨᱚᱢ ᱯᱟᱦᱴᱟ ᱥᱮᱫ ᱠᱷᱚᱱᱟᱜ ᱦᱚᱸ ᱞᱟᱹᱭᱚᱜ ᱠᱟᱱᱟ, ᱟᱞᱮᱭᱟᱜ ᱫᱚ ᱩᱯᱟᱥᱚᱱᱟ ᱥᱛᱷᱟᱱ ᱫᱚ ᱡᱟᱦᱮᱨ ᱠᱟᱱᱟ ᱟᱨ ᱫᱷᱚᱨᱚᱢ ᱫᱚ ᱥᱟᱹᱨᱤ ᱠᱟᱱᱟ᱾ ᱠᱤᱱᱛᱩ ᱱᱚᱰᱮ ᱡᱟᱦᱟᱸᱭ ᱥᱟᱨᱱᱟ ᱵᱚᱱ ᱞᱟᱹᱭᱫᱟ, ᱱᱩᱠᱩ ᱫᱚᱵᱚᱱ ᱱᱚᱰᱮ ᱵᱚᱱ ᱯᱟᱥᱱᱟᱣ ᱮᱫᱟ, ᱱᱚᱣᱟ ᱫᱚ ᱟᱞᱮᱭᱟᱜ ᱩᱯᱟᱥᱚᱱᱟ ᱥᱛᱷᱟᱱ ᱠᱟᱱᱟ, ᱚᱱᱟᱜᱮ ᱟᱞᱮᱭᱟᱜ ᱫᱷᱚᱨᱚᱢ ᱠᱟᱱᱟ᱾ ᱠᱤᱱᱛᱩ ᱱᱚᱜᱼᱚ ᱱᱚᱰᱮ ᱜᱮ ᱢᱤᱫᱴᱟᱝ ᱵᱩᱡᱽ ᱨᱮᱱᱟᱜ ᱢᱮᱱᱟᱜᱼᱟ, ᱠᱳᱱᱳ ᱫᱤᱱ ᱜᱮ ᱩᱯᱟᱥᱚᱱᱟ ᱥᱛᱷᱟᱱ ᱫᱚ ᱫᱷᱚᱨᱚᱢ ᱫᱚ ᱵᱟᱝ ᱦᱩᱭᱩᱜᱼᱟ᱾ ᱱᱚᱣᱟ ᱜᱮ ᱟᱵᱚ ᱫᱚ ᱥᱚᱨᱠᱟᱨ ᱮᱠᱫᱚᱢᱮ, ᱢᱟᱱᱮ ᱱᱚᱰᱮ ᱰᱤᱥᱢᱤᱥ ᱨᱮᱭᱟᱜ ᱢᱤᱫᱴᱟᱝ ᱥᱚᱢᱵᱷᱚᱵᱚᱱᱟ ᱧᱮᱞᱚᱜ ᱠᱟᱱᱟ᱾ ᱢᱟ ᱟᱫᱚ ᱜᱚᱝᱠᱮ ᱚᱱᱛᱮ ᱠᱷᱚᱱᱟᱜ ᱞᱟᱹᱭ ᱛᱟᱵᱚᱱ ᱢᱮ ᱱᱚᱣᱟ ᱨᱮᱱᱟᱜ ᱱᱟᱥᱮᱱᱟᱜ ᱵᱮᱠᱠᱷᱟ ᱠᱟᱛᱮ᱾ ᱴᱷᱤᱠ ᱜᱮᱭᱟ, ᱟᱫᱚ ᱵᱮᱥᱤ ᱵᱟᱝ ᱡᱮᱞᱮᱧᱟ, ᱟᱨ ᱢᱤᱫᱴᱟᱝ ᱵᱟᱨᱭᱟ ᱠᱟᱛᱷᱟ ᱞᱮ ᱨᱚᱲ ᱢᱩᱪᱟᱹᱫᱟ᱾ ᱟᱫᱚ ᱡᱟᱦᱟᱸ ᱜᱚᱝᱠᱮ ᱱᱚᱛᱮ ᱠᱷᱚᱱᱮ ᱨᱚᱲ ᱞᱮᱫᱟ ᱥᱟᱨᱱᱟ ᱫᱷᱚᱨᱚᱢ ᱯᱟᱦᱴᱟ ᱥᱮᱱ ᱠᱷᱚᱱ, ᱚᱱᱟ ᱱᱚᱰᱮ ᱵᱟᱲᱟᱭᱮᱱᱟ ᱡᱮ ᱥᱟᱹᱨᱤ ᱫᱷᱚᱨᱚᱢ ᱪᱮᱫᱟᱜ ᱥᱟᱱᱛᱟᱲᱟᱜ ᱠᱟᱱᱟ ᱥᱟᱹᱨᱤ ᱫᱷᱚᱨᱚᱢ ᱫᱚ᱾ ᱦᱟᱯᱮ, ᱨᱟᱭᱱᱟ ᱫᱚ ᱢᱤᱫᱴᱮᱱ ᱢᱩᱪᱟᱹᱫ ᱠᱩᱠᱞᱤ ᱛᱤᱧ᱾ ᱟᱪᱪᱷᱟ᱾ ᱚᱠᱚᱭ ᱯᱮ ᱢᱤᱭᱩᱴ ᱯᱮ, ᱚᱠᱚᱭ ᱯᱮ ᱨᱚᱲ ᱤᱭᱟᱹ ᱦᱮᱱᱟᱜ ᱯᱮᱭᱟ, ᱢᱤᱭᱩᱴ ᱯᱮ᱾ ᱮᱴᱟᱜ ᱦᱚᱲ ᱢᱤᱭᱩᱴ ᱯᱮ᱾ ᱦᱮᱸ, ᱤᱧ ᱜᱮ ᱨᱚᱵᱤᱱ ᱦᱮᱢᱵᱨᱚᱢ, ᱫᱩᱨᱜᱟᱯᱩᱨ ᱠᱷᱚᱱᱟᱜ ᱤᱧ ᱨᱚᱲᱮᱫᱼᱟ᱾ ᱦᱮᱸ, ᱢᱟ ᱞᱟᱹᱭ᱾ ᱤᱧᱟᱹᱜ ᱢᱤᱭᱩᱪᱩᱣᱟᱞ ᱠᱚᱥᱪᱮᱱ ᱠᱟᱱᱟ, ᱟᱵᱚ ᱱᱚᱣᱟ ᱵᱷᱟᱨᱚᱛ ᱫᱤᱥᱚᱢ ᱫᱷᱚᱨᱢᱚ ᱱᱤᱨᱚᱯᱮᱠᱠᱷᱚ ᱫᱤᱥᱚᱢ ᱠᱚ ᱞᱟᱹᱭᱮᱜᱼᱟ, ᱢᱮᱱᱠᱷᱟᱱ ᱱᱚᱰᱮ ᱧᱮᱞᱚᱜ ᱠᱟᱱᱟ ᱨᱟᱡᱽᱟᱹᱨᱤ ᱞᱮᱠᱟᱛᱮ ᱱᱚᱰᱮ ᱡᱳᱨ ᱡᱚᱵᱚᱨ ᱦᱤᱱᱫᱩ ᱨᱟᱥᱴᱨᱚ ᱵᱮᱱᱟᱣ ᱞᱟᱹᱜᱤᱫ ᱠᱚ ᱪᱷᱩᱴᱟᱹᱣ ᱟᱠᱟᱱᱟ᱾ ᱛᱚ ᱚᱱᱟ ᱱᱚᱜᱼᱚᱭ ᱱᱚᱣᱟ ᱚᱠᱛᱚ ᱨᱮ ᱛᱤᱦᱤᱧ ᱟᱵᱚ ᱢᱟ ᱱᱤᱛ ᱦᱚᱸ ᱠᱳᱰ ᱫᱷᱚᱨᱚᱢ ᱞᱟᱹᱜᱤᱫ ᱵᱚ ᱞᱟᱹᱲᱦᱟᱹᱭ ᱠᱟᱱ ᱜᱮᱭᱟ, ᱟᱨ ᱱᱚᱛᱮ ᱵᱷᱟᱨᱚᱛ ᱫᱤᱥᱚᱢ ᱨᱮ ᱥᱮ ᱵᱷᱟᱨᱚᱛ ᱥᱚᱨᱠᱟᱨ ᱦᱤᱱᱫᱩ ᱨᱟᱥᱴᱨᱚ ᱵᱮᱱᱟᱣ ᱨᱮᱱᱟᱜ ᱪᱷᱩᱴᱟᱹᱣ ᱟᱠᱟᱱᱟ᱾ ᱱᱚᱣᱟ ᱡᱟᱭᱜᱟ ᱨᱮ ᱛᱤᱸᱜᱩ ᱠᱟᱛᱮ ᱟᱵᱚᱣᱟᱜ ᱥᱴᱮᱱᱰ ᱪᱮᱫ ᱛᱟᱦᱮᱱᱟ? ᱵᱟᱱᱟᱨ ᱯᱟᱦᱴᱟ ᱨᱮ ᱤᱧᱟᱹᱜ ᱱᱤᱭᱩᱴᱨᱟᱞ ᱠᱚᱥᱪᱮᱱ ᱛᱟᱦᱮᱱᱟ᱾ ᱡᱚᱦᱟᱨ ᱜᱮ᱾ ᱚᱠᱚᱭ ᱯᱳᱭᱞᱳ ᱵᱤᱱ ᱛᱮᱞᱟ ᱵᱤᱱ ᱮᱢ ᱮᱫᱟ ᱵᱟᱨ ᱦᱚᱲ ᱢᱩᱫᱽ ᱨᱮ? ᱢᱟᱱᱮ ᱱᱤᱛᱚᱜᱟᱜ ᱠᱟᱛᱷᱟ ᱦᱩᱭᱩᱜ ᱠᱟᱱᱟ ᱡᱮ ᱦᱤᱱᱫᱩ ᱨᱟᱥᱴᱨᱚ ᱞᱟᱹᱜᱤᱫ ᱠᱚ ᱛᱳᱲᱡᱳᱲᱚᱜ ᱠᱟᱱᱟ, ᱢᱮᱱᱠᱷᱟᱱ ᱟᱵᱚ ᱱᱤᱛᱚᱜ ᱟᱵᱚᱣᱟᱜ ᱥᱴᱮᱱᱰ ᱪᱮᱫ ᱠᱟᱱᱟ, ᱪᱮᱫ ᱞᱮᱠᱟ ᱵᱚᱱ ᱛᱟᱦᱮᱱᱟ? ᱵᱟᱝ, ᱟᱵᱚ ᱫᱚ ᱟᱵᱚᱣᱟᱜ ᱫᱚ ᱚᱱᱟ ᱟᱡ ᱫᱚ ᱟᱭᱟᱜ ᱞᱮᱠᱟ ᱟᱡ ᱮ ᱪᱤᱱᱛᱟᱹ ᱵᱷᱟᱵᱽᱱᱟᱭᱮᱫᱟ᱾ ᱛᱟᱦᱞᱮ ᱡᱟᱦᱟᱸ ᱱᱚᱣᱟ ᱵᱷᱟᱨᱚᱛ ᱫᱤᱥᱚᱢ ᱨᱮ ᱯᱨᱚᱛᱷᱚᱢ ᱡᱟᱦᱟᱸᱭ ᱠᱚ ᱦᱮᱡ ᱟᱠᱟᱱᱟ, ᱡᱟᱦᱟᱸᱭ ᱫᱚ ᱯᱨᱚᱛᱷᱚᱢ ᱡᱟᱦᱟᱸᱭ ᱠᱚ ᱦᱮᱡ ᱟᱠᱟᱱᱟ, ᱟᱨ ᱩᱱᱠᱩᱣᱟᱜ ᱫᱷᱚᱨᱚᱢ ᱚᱠᱟ ᱜᱚᱴᱟᱜᱼᱟ, ᱚᱱᱟ ᱨᱟᱥᱴᱨᱚ ᱦᱩᱭ ᱦᱚᱪᱚᱣᱟᱜ᱾ ᱮᱠᱷᱚᱱ ᱥᱟᱵ ᱢᱮ ᱛᱟᱭᱱᱚᱢ ᱛᱮ, ᱟᱨᱡᱚ ᱫᱚ ᱛᱟᱭᱱᱚᱢ ᱛᱮᱠᱚ ᱦᱮᱡ ᱟᱠᱟᱱᱟ᱾ ᱛᱟᱦᱞᱮ ᱛᱟᱭᱱᱚᱢ ᱛᱮ ᱦᱮᱡ ᱠᱟᱛᱮ ᱟᱢ ᱫᱚ ᱱᱚᱰᱮ ᱟᱢᱮᱢ ᱢᱮᱱᱟ ᱱᱚᱣᱟ ᱫᱚ ᱤᱧᱟᱹᱜ ᱞᱮᱠᱟ ᱠᱟᱛᱮ ᱤᱧᱤᱧ ᱠᱚᱨᱟᱣᱟ, ᱛᱟᱦᱞᱮ ᱱᱚᱣᱟ ᱫᱚ ᱥᱟᱫᱷᱤᱱᱚᱛᱟ ᱫᱤᱥᱚᱢ ᱨᱮᱭᱟᱜ ᱫᱚ ᱠᱳᱱᱳ ᱟᱹᱭᱤᱱ ᱜᱮ ᱵᱟᱝ ᱦᱩᱭ ᱞᱮᱱᱟ᱾ ᱛᱟᱦᱞᱮ ᱱᱚᱣᱟ ᱫᱚ ᱯᱚᱨᱟᱫᱷᱤᱱ ᱞᱮᱠᱟ, ᱤᱧ ᱤᱧᱟᱹᱜ ᱞᱮᱠᱟ ᱠᱟᱛᱮ ᱛᱟᱲᱟᱣᱟᱨᱤ ᱵᱚᱱᱫᱷᱩᱠ ᱩᱫᱩᱜ ᱠᱟᱛᱮ ᱡᱟᱦᱟᱸ ᱢᱤᱫ ᱡᱚᱠᱷᱚᱡ ᱟᱨᱡᱚ ᱠᱚᱠᱚ ᱤᱭᱟᱹ ᱞᱮᱫᱟ, ᱢᱟᱱᱮ ᱠᱚ ᱫᱚᱠᱷᱚᱞ ᱞᱮᱫᱟ, ᱱᱚᱣᱟ ᱫᱤᱥᱚᱢ ᱠᱚ ᱫᱚᱠᱷᱚᱞ ᱞᱮᱫᱟ, ᱛᱚ ᱚᱱᱟ ᱞᱮᱠᱟ ᱱᱚᱣᱟ ᱫᱚ ᱦᱩᱭᱩᱜ ᱠᱟᱱᱟ᱾ ᱛᱟᱦᱞᱮ ᱚᱱᱟ ᱫᱚ ᱵᱟᱝ ᱠᱟᱛᱮ ᱡᱩᱫᱤ ᱱᱚᱣᱟ ᱜᱮ ᱧᱮᱞ ᱦᱩᱭᱩᱜᱼᱟ, ᱛᱟᱦᱞᱮ ᱯᱨᱚᱛᱷᱚᱢ ᱱᱚᱣᱟ ᱟᱵᱚ ᱱᱚᱣᱟ ᱵᱷᱟᱨᱚᱛ ᱫᱤᱥᱚᱢ ᱨᱮ ᱚᱠᱚᱭ ᱞᱟᱦᱟ ᱛᱮᱠᱚ ᱦᱮᱡ ᱟᱠᱟᱱᱟ, ᱩᱱᱠᱩ ᱡᱟᱦᱟᱸ ᱫᱷᱚᱨᱚᱢ ᱠᱚ ᱜᱚᱴᱟᱭᱟ, ᱡᱟᱦᱟᱸ ᱫᱷᱚᱨᱚᱢ ᱩᱱᱠᱩ ᱠᱚ ᱞᱟᱹᱭᱟ, ᱚᱱᱟ ᱫᱷᱚᱨᱚᱢ ᱜᱮ, ᱚᱱᱟ ᱫᱷᱚᱨᱚᱢ ᱨᱮᱭᱟᱜ ᱨᱟᱥᱴᱨᱚ ᱦᱩᱭ ᱦᱚᱪᱚᱜᱼᱟ᱾ ᱮᱴᱟᱜ ᱫᱷᱚᱨᱚᱢ ᱫᱚ ᱪᱮᱫᱟᱜ? ᱤᱧᱟᱹᱜ ᱠᱩᱠᱞᱤ, ᱤᱧᱟᱹᱜ ᱯᱨᱚᱥᱱᱚ ᱨᱮᱭᱟᱜ ᱩᱛᱛᱚᱨ, ᱚᱱᱟ ᱤᱭᱟᱹ ᱨᱮᱭᱟᱜ ᱩᱛᱛᱚᱨ ᱫᱚ ᱤᱧᱟᱹᱜ ᱫᱚ ᱱᱚᱣᱟ ᱜᱮ, ᱢᱟᱱᱮ ᱚᱱᱟ ᱞᱮᱠᱟᱛᱮ ᱡᱩᱫᱤ ᱠᱚ ᱤᱭᱟᱹᱭ ᱠᱷᱟᱡ ᱫᱚ, ᱟᱨ ᱵᱟᱝᱠᱷᱟᱱ ᱫᱚ ᱡᱳᱨ ᱡᱚᱵᱚᱥᱛᱤ ᱠᱟᱛᱮ ᱡᱟᱦᱟᱸᱭ ᱚᱱᱟ ᱨᱟᱡᱽ ᱟᱹᱨᱤ ᱞᱮᱠᱟ ᱛᱟᱲᱣᱟᱨᱤ ᱩᱫᱩᱜ ᱠᱟᱛᱮ ᱡᱟᱦᱟᱸᱭ ᱡᱩᱫᱤ ᱫᱚᱠᱷᱚᱞᱟ, ᱛᱟᱦᱚᱞᱮ ᱠᱷᱟᱱ ᱫᱚ ᱛᱚᱠᱷᱚᱱ ᱫᱚ ᱟᱫᱚ ᱛᱟᱯᱟᱢ ᱞᱟᱜᱟᱣ ᱵᱚᱱᱟ, ᱵᱟᱠᱷᱟᱡ ᱫᱚ ᱚᱸᱰᱮ ᱫᱚ ᱟᱫᱚ ᱠᱳᱱᱳ ᱠᱚᱨᱟᱨ ᱨᱮᱱᱟᱜ ᱵᱟᱹᱱᱩᱜᱼᱟ᱾ ᱴᱷᱤᱠ᱾ ᱟᱵᱚ ᱫᱚ ᱡᱩᱫᱤ ᱥᱚᱝᱵᱤᱫᱷᱟᱱ ᱨᱮᱭᱟᱜ ᱟᱹᱭᱤᱱ ᱞᱮᱠᱟᱛᱮᱢ ᱧᱮᱞᱟ, ᱛᱟᱦᱚᱞᱮ ᱠᱷᱟᱱ ᱫᱚ ᱱᱚᱣᱟ ᱟᱵᱚᱣᱟᱜ ᱵᱷᱟᱨᱚᱛ ᱫᱤᱥᱚᱢ ᱨᱮ ᱡᱚᱠᱷᱚᱱ ᱡᱟᱦᱟᱸᱭ ᱯᱨᱚᱛᱷᱚᱢ ᱠᱚ ᱦᱮᱡ ᱟᱠᱟᱱᱟ, ᱯᱨᱚᱛᱷᱚᱢ ᱟᱹᱫᱤᱵᱟᱹᱥᱤ ᱢᱮᱱᱟᱜ ᱠᱚᱣᱟ, ᱩᱱᱠᱩᱣᱟᱜ ᱡᱟᱦᱟᱸ ᱫᱷᱚᱨᱚᱢ ᱠᱚ ᱜᱚᱴᱟᱭᱟ, ᱚᱱᱟ ᱫᱷᱚᱨᱚᱢ ᱜᱮ, ᱚᱱᱟ ᱨᱟᱥᱴᱨᱚ ᱫᱚ ᱦᱩᱭᱩᱜ ᱫᱚᱨᱠᱟᱨ᱾ ᱢᱟ, ᱟᱫᱚ ᱤᱧ ᱫᱩᱧ ᱢᱮᱱ ᱠᱮᱫᱟ, ᱟᱫᱚ ᱟᱨᱚ ᱡᱟᱦᱟᱸᱭ ᱠᱚᱯᱮ ᱢᱮᱱᱮᱫ ᱢᱟ, ᱚᱱᱟ ᱱᱚᱣᱟ ᱵᱟᱠᱷᱨᱟ ᱛᱮ ᱡᱟᱦᱟᱸᱭ ᱯᱮ ᱞᱟᱹᱭᱟ᱾ ᱤᱧ ᱢᱮᱱᱮᱫᱼᱟ ᱱᱟ, ᱦᱮᱸ ᱪᱮ? ᱡᱩᱫᱤ ᱚᱱᱠᱟᱱᱟᱜ ᱥᱤᱪᱩᱭᱮᱥᱚᱱ ᱦᱤᱡᱩᱜᱼᱟ, ᱟᱵᱚ ᱢᱟᱱᱮ ᱵᱟᱭ ᱦᱮᱡ ᱟᱠᱟᱱᱟ ᱱᱟᱦᱟᱜ, ᱱᱚᱣᱟ ᱦᱮᱡ ᱠᱷᱟᱱ ᱫᱚ ᱮᱛᱚᱦᱚᱵ ᱨᱮ ᱩᱱᱠᱩ ᱥᱚᱝᱵᱤᱫᱷᱟᱱ ᱵᱚᱫᱚᱞ ᱦᱩᱭ ᱟᱠᱚᱣᱟ᱾ ᱪᱮᱠᱟᱛᱮ? ᱥᱚᱝᱵᱤᱫᱷᱟᱱ ᱨᱮ ᱟᱵᱚᱣᱟᱜ ᱟᱹᱱ ᱟᱹᱨᱤ ᱡᱮ ᱟᱵᱚ ᱫᱚ ᱦᱤᱱᱫᱩ ᱥᱟᱞᱟᱜ ᱵᱟᱠᱚ ᱢᱮᱥᱟ ᱟᱠᱟᱫ ᱵᱚᱱᱟ, ᱱᱚᱣᱟ ᱠᱚᱫᱚ ᱟᱵᱚᱣᱟᱜ ᱟᱹᱰᱤᱜᱟᱱ ᱟᱨᱴᱤᱠᱮᱞ ᱨᱮ ᱠᱞᱤᱭᱟᱨ ᱠᱞᱤᱭᱟᱨ ᱚᱞ ᱟᱠᱟᱱᱟ᱾ ᱡᱟᱦᱟᱸᱭ ᱠᱚ ᱡᱩᱫᱤ ᱱᱚᱣᱟ ᱵᱟᱵᱚᱱ ᱵᱟᱰᱟᱭᱟ, ᱟᱨᱴᱤᱠᱮᱞ ᱡᱩᱫᱤ ᱟᱵᱚ ᱜᱩᱜᱚᱞ ᱨᱮᱵᱚᱱ ᱥᱟᱨᱪᱟ, ᱚᱸᱰᱮ ᱡᱚᱛᱚᱣᱟᱜ ᱚᱞ ᱠᱚᱜ ᱠᱟᱱᱟ᱾ ᱚᱱᱟ ᱵᱷᱤᱛᱤᱨ ᱠᱷᱚᱱ ᱢᱤᱫᱴᱤᱡ ᱮᱠᱡᱟᱢᱯᱚᱞ ᱤᱧ ᱮᱢᱟ ᱯᱮ ᱠᱟᱱᱟ, ᱵᱟᱰᱟᱭ ᱠᱟᱛᱮ, ᱡᱮ ᱡᱟᱦᱟᱸ ᱦᱤᱱᱫᱩ ᱥᱟᱠᱥᱮᱥᱚᱱ ᱮᱠᱴ, ᱦᱤᱱᱫᱩ ᱨᱮᱱᱟᱜ ᱡᱟᱦᱟᱸ ᱩᱛᱛᱚᱨᱟᱫᱷᱤᱠᱟᱨ ᱱᱤᱭᱚᱢ, ᱦᱤᱱᱫᱩ ᱢᱮᱨᱮᱡᱽ ᱮᱠᱴ, ᱱᱚᱣᱟ ᱨᱮ ᱠᱞᱤᱭᱟᱨ ᱚᱞ ᱟᱠᱟᱱᱟ, ᱚᱠᱚᱭ ᱠᱚ ᱱᱚᱣᱟ ᱦᱤᱱᱫᱩ ᱢᱮᱨᱮᱡᱽ ᱮᱠᱴ ᱨᱮ ᱥᱮ ᱦᱤᱱᱫᱩ ᱥᱟᱠᱥᱮᱥᱚᱱ ᱮᱠᱴ ᱨᱮ ᱚᱠᱚᱭ ᱠᱚ ᱥᱟᱞᱟᱜ ᱠᱚ ᱛᱟᱦᱮᱱᱟ, ᱚᱠᱚᱭ ᱠᱚᱫᱚ ᱵᱟᱝ ᱜᱮ᱾ ᱚᱱᱟᱨᱮ ᱠᱞᱤᱭᱟᱨ ᱚᱞ ᱟᱠᱟᱱᱟ, ᱡᱟᱦᱟᱸᱭ ᱠᱚ ST ᱨᱮ ᱢᱮᱱᱟᱜ ᱠᱚᱣᱟ, ᱥᱤᱰᱩᱞ ᱴᱨᱟᱭᱤᱵ, ᱟᱨ ᱚᱸᱰᱮ ᱜᱮ ᱚᱞ ᱟᱠᱟᱱᱟ, ᱡᱟᱦᱟᱸᱭ ᱠᱚ ᱴᱨᱟᱭᱤᱵ ᱥᱮ ᱴᱨᱟᱭᱤᱵ ᱥᱚᱢᱩᱫᱟᱭ ᱨᱮ ᱪᱮ ᱟᱹᱫᱤᱵᱟᱹᱥᱤ ᱥᱚᱢᱩᱫᱟᱭ ᱨᱮ ᱚᱱᱠᱟ ᱚᱞ ᱟᱠᱟᱱᱟ, ᱩᱱᱠᱩ ᱠᱚᱫᱚ ᱱᱚᱣᱟ ᱠᱷᱚᱡ ᱫᱚᱠᱚ ᱵᱟᱫ ᱜᱮᱭᱟ᱾ ᱛᱚ ᱮᱱᱠᱷᱟᱱ ᱱᱚᱰᱮ ᱜᱮ ᱥᱚᱝᱵᱤᱫᱷᱟᱱ ᱨᱮᱜᱮ ᱚᱞ ᱟᱠᱟᱱᱟ, ᱟᱵᱚ ᱫᱚ ᱦᱤᱱᱫᱩ ᱫᱚᱵᱚᱱ ᱵᱟᱝ ᱠᱟᱱᱟ, ᱟᱵᱚ ᱫᱚ ᱠᱳᱱᱳ ᱢᱚᱛᱮ ᱦᱤᱱᱫᱩ ᱨᱟᱥᱴᱨ ᱫᱚ ᱟᱵᱚ ᱪᱷᱟᱰᱟ ᱠᱟᱛᱮ ᱫᱚ ᱵᱟᱠᱚ ᱵᱮᱱᱟᱣ ᱠᱮᱭᱟ, ᱱᱚᱣᱟ ᱥᱚᱝᱵᱤᱫᱷᱟᱱ ᱵᱟᱝ ᱵᱚᱫᱚᱞ ᱠᱟᱛᱮ᱾ ᱥᱚᱝᱵᱤᱫᱷᱟᱱ ᱵᱚᱫᱚᱞ ᱠᱟᱛᱮ ᱠᱚ ᱵᱮᱱᱟᱣ ᱫᱟᱲᱮᱭᱟᱜᱼᱟ, ᱩᱱ ᱡᱚᱦᱚᱜ ᱫᱚ ᱫᱷᱚᱨᱢᱚ ᱱᱤᱨᱚᱯᱮᱠᱠᱷᱚ ᱫᱚ ᱵᱟᱭ ᱛᱟᱦᱮᱱᱟ᱾ ᱮᱱᱠᱷᱟᱱ ᱟᱵᱚ ᱱᱚᱣᱟᱛᱮ ᱡᱩᱫᱤ ᱥᱚᱝᱵᱤᱫᱷᱟᱱ ᱵᱟᱭ ᱵᱚᱫᱚᱞᱚᱜ ᱠᱷᱟᱡ ᱫᱚ ᱛᱤᱥ ᱦᱚᱸ ᱵᱟᱭ ᱥᱚᱢᱵᱷᱚᱵᱟ᱾ ᱟᱨ ᱵᱚᱫᱚᱞ ᱠᱟᱛᱮ ᱠᱚ ᱵᱮᱱᱟᱣ ᱠᱷᱟᱱ ᱫᱚ ᱚᱱᱟ ᱨᱮᱱᱟᱝ ᱫᱚ ᱟᱵᱚ ᱫᱚ ᱦᱩᱞᱥᱟᱹᱭ ᱪᱮ ᱥᱮᱫᱟᱭ ᱡᱟᱦᱟᱸ ᱞᱮᱠᱟ ᱟᱵᱚ ᱤᱝᱨᱮᱡᱽ ᱠᱚ ᱥᱟᱞᱟᱜ ᱡᱟᱦᱟᱸ ᱞᱮᱠᱟ ᱵᱚᱱ ᱛᱩᱯᱩᱫ ᱞᱮᱱᱟ, ᱚᱱᱟᱜᱮ ᱢᱤᱫᱴᱤᱡ ᱦᱚᱨ ᱰᱟᱦᱟᱨ᱾ ᱟᱨ ᱢᱤᱫᱴᱤᱡ ᱫᱚ ᱦᱩᱭᱩᱜ ᱠᱟᱱᱟ, ᱟᱵᱚ ᱦᱚᱸ ᱟᱵᱚᱨᱤᱱ ᱦᱚᱲ ᱚᱱᱟ ᱥᱚᱝᱵᱤᱫᱷᱟᱱ ᱵᱚᱫᱚᱞ ᱨᱮ, ᱥᱚᱝᱵᱤᱫᱷᱟᱱ ᱡᱟᱭᱜᱟ ᱨᱮ ᱡᱟᱦᱟᱸ ᱟᱵᱚ ᱴᱷᱟᱶ ᱪᱮ ᱨᱤᱡᱟᱨᱵᱷᱮᱥᱚᱱ ᱢᱮᱱᱟᱜᱼᱟ, ᱟᱵᱚ ᱦᱚᱲ ᱵᱚᱱ ᱵᱷᱮᱡᱟ ᱠᱚᱣᱟ, ᱟᱵᱚᱨᱤᱱ ᱯᱟᱨᱴᱤ ᱨᱤᱱ ᱫᱚ ᱵᱟᱝ, ᱟᱵᱚᱨᱤᱱ, ᱚᱱᱠᱟᱱᱟᱜ ᱢᱤᱫᱴᱤᱡ ᱪᱤᱱᱛᱟᱹ ᱵᱷᱟᱵᱽᱱᱟ ᱦᱚᱸ ᱠᱚᱨᱟᱣ ᱦᱩᱭ ᱟᱵᱚᱱᱟ᱾ ᱱᱤᱭᱟᱹ ᱜᱮ ᱱᱟᱜ ᱱᱚᱣᱟ ᱨᱮᱱᱟᱜ ᱛᱮᱞᱟ ᱫᱚ᱾ ᱟᱪᱪᱷᱟ, ᱚᱱᱟ ᱴᱷᱤᱠ ᱠᱷᱩᱵ ᱵᱷᱟᱹᱜᱤ ᱠᱟᱛᱷᱟᱢ ᱞᱟᱹᱭ ᱠᱮᱫᱟ᱾ ᱫᱷᱚᱨᱢᱚ ᱱᱤᱨᱚᱯᱮᱠᱠᱷᱚ ᱨᱟᱥᱴᱨᱚ ᱠᱟᱱᱟ᱾ ᱡᱚᱠᱷᱚᱱ ᱵᱷᱟᱨᱚᱛ ᱦᱟᱹᱴᱤᱧ ᱟᱠᱟᱱᱟ, ᱩᱱ ᱨᱮᱜᱮ ᱱᱚᱰᱮᱱ ᱠᱚᱫᱚ ᱠᱚ ᱞᱟᱹᱭ ᱠᱮᱫᱟ, ᱱᱚᱣᱟ ᱵᱷᱟᱨᱚᱛ ᱫᱚ ᱫᱷᱚᱨᱢᱚ ᱱᱤᱨᱚᱯᱮᱠᱠᱷᱚ ᱦᱩᱭᱩᱜᱼᱟ, ᱵᱟᱠᱷᱟᱱ ᱛᱩᱲᱩᱠ ᱫᱚ ᱱᱚᱣᱟ ᱫᱤᱥᱚᱢ ᱨᱮ ᱵᱟᱠᱚ ᱛᱟᱦᱮᱸ ᱠᱚᱜᱼᱟ᱾ ᱡᱮᱦᱮᱛᱩ ᱫᱷᱚᱨᱢᱚ ᱱᱤᱨᱤᱠ ᱛᱮ ᱫᱤᱥᱚᱢ ᱦᱟᱹᱴᱤᱧ ᱮᱱᱟ, ᱟᱫᱚ ᱠᱟᱡᱮ ᱱᱚᱣᱟ ᱫᱚ ᱫᱷᱚᱨᱢᱚ ᱱᱤᱨᱚᱯᱮᱠᱠᱷᱚ ᱠᱚ ᱫᱚᱦᱚ ᱞᱮᱫ ᱛᱮᱜᱮ ᱛᱩᱲᱩᱠ ᱫᱚ ᱱᱚᱰᱮ ᱠᱚ ᱛᱟᱦᱮᱸᱭᱮᱱᱟ᱾ ᱟᱫᱚ ᱡᱟᱠ, ᱟᱵᱚ ᱚᱱᱮ ᱚᱱᱟ ᱠᱟᱛᱷᱟᱢ ᱞᱟᱹᱭ ᱠᱮᱫᱟ, ᱴᱨᱟᱭᱤᱵᱽ ᱠᱟᱛᱷᱟ᱾ ᱴᱨᱟᱭᱤᱵᱽ ᱫᱚ ᱢᱟᱱᱮ ᱟᱵᱚ ᱫᱚ ᱩᱱᱠᱩᱣᱟᱜ ᱵᱟᱯᱞᱟ ᱨᱮ ᱵᱟᱵᱚᱱ ᱥᱮᱞᱮᱫᱚᱜᱼᱟ, ᱩᱱᱠᱩᱣᱟᱜ ᱵᱟᱯᱞᱟ ᱨᱮᱱᱟᱜ ᱮᱠᱴ, ᱤᱭᱟᱹ ᱠᱚ ᱡᱟᱦᱟᱸ ᱱᱤᱭᱚᱢ ᱟᱹᱨᱤ ᱠᱚ ᱢᱮᱱᱟᱜ ᱛᱟᱠᱚᱣᱟ, ᱱᱚᱜᱼᱚ ᱱᱚᱣᱟ ᱠᱟᱛᱷᱟ᱾ ᱟᱫᱚ ᱱᱚᱜᱼᱚ ᱱᱟ ᱠᱟᱛᱷᱟ ᱠᱷᱩᱵ ᱵᱷᱟᱹᱜᱤ ᱠᱟᱛᱷᱟᱢ ᱨᱟᱠᱟᱵ ᱠᱮᱫᱟ, ᱛᱚ ᱱᱚᱣᱟ ᱠᱟᱛᱷᱟ ᱵᱟᱰᱟᱭ ᱫᱚᱦᱚ ᱠᱟᱜ ᱯᱮ ᱛᱟᱵᱚᱱ ᱯᱮ᱾ ᱱᱚᱜᱼᱚ ᱱᱟ ᱢᱤᱫᱴᱟᱝ ᱦᱚᱲ ᱠᱚᱲᱟ ᱵᱟᱨᱭᱟ ᱵᱟᱹᱦᱩ ᱠᱤᱱ ᱛᱟᱦᱮᱸ ᱠᱟᱱ ᱛᱟᱭᱟ, ᱚᱱᱟ ᱯᱳᱨᱴ ᱴᱨᱟᱥᱴ ᱨᱮ ᱠᱟᱹᱢᱤ ᱠᱟᱱ ᱛᱟᱦᱮᱸᱫ᱾ ᱟᱫᱚ ᱩᱱ ᱥᱚᱢᱚᱭ ᱡᱚᱠᱷᱚᱱ ᱩᱱᱤ ᱨᱤᱴᱟᱭᱟᱨ ᱮᱱᱟᱭ, ᱨᱤᱴᱟᱭᱟᱨ ᱯᱚᱨᱮ ᱚᱱᱮ ᱵᱟᱱᱟᱨ ᱵᱟᱹᱦᱩ ᱜᱮ ᱟᱫᱚ ᱚᱱᱟ ᱫᱟᱹᱵᱤᱫᱟᱨ ᱠᱤᱱ ᱦᱮᱡ ᱮᱱᱟ᱾ ᱢᱮᱱᱠᱷᱟᱱ ᱪᱟᱹᱠᱨᱤ ᱛᱚ ᱵᱟᱨᱭᱟ ᱵᱟᱹᱦᱩ ᱫᱚ ᱵᱟᱠᱚ ᱛᱟᱦᱮᱱᱟ ᱥᱚᱨᱠᱟᱨᱤ ᱪᱟᱹᱠᱨᱤ ᱞᱮᱠᱟ ᱛᱮᱫᱚ᱾ ᱟᱫᱚ ᱩᱱ ᱥᱚᱢᱚᱭ ᱛᱟᱦᱚᱞᱮ ᱚᱱᱟ ᱠᱳᱨᱴ ᱨᱮ ᱩᱱᱠᱩ ᱠᱚ ᱱᱩᱭᱮ ᱞᱟᱹᱭ ᱠᱮᱫᱟ, "ᱟᱞᱮ ᱫᱚ ᱵᱟᱨᱭᱟ ᱵᱟᱹᱦᱩ ᱛᱟᱦᱮᱸ ᱨᱮᱱᱟᱜ ᱱᱤᱭᱚᱢ ᱢᱮᱱᱟᱜ ᱛᱟᱞᱮᱭᱟ᱾" ᱟᱫᱚ ᱞᱟᱹᱭ ᱫᱟ, "ᱛᱚ ᱚᱱᱟ ᱫᱚ ᱚᱠᱟ ᱫᱷᱚᱨᱚᱢ ᱨᱮᱱᱟᱜ ᱱᱤᱭᱚᱢ ᱛᱮ?" ᱟᱫᱚ ᱩᱱ ᱥᱚᱢᱚᱭ ᱞᱟᱹᱭ ᱠᱮᱫᱟ, "ᱟᱞᱮ ᱫᱚ ᱥᱟᱹᱨᱤ ᱫᱷᱚᱨᱚᱢ ᱨᱮᱱᱟᱜ ᱱᱤᱭᱚᱢ ᱛᱮ᱾" ᱟᱫᱚ ᱚᱱᱟ ᱨᱮᱱᱟᱜ CRI report ᱨᱮ ᱚᱱᱮ ᱚᱱᱟ ᱠᱚ ᱚᱞ ᱠᱮᱫᱟ, ᱱᱩᱠᱤᱱ ᱡᱮ ᱵᱟᱱᱟ ᱦᱚᱲ ᱯᱮᱱᱥᱚᱱ ᱠᱤᱱ ᱧᱟᱢ ᱠᱮᱫᱟ, ᱱᱩᱠᱤᱱ ᱵᱟᱱᱟᱨ ᱵᱟᱹᱦᱩ ᱜᱮ, ᱦᱮᱸ, ᱡᱷᱚᱛᱚ ᱟᱴᱚᱠ ᱞᱮᱱ ᱛᱟᱭᱟ᱾ ᱟᱫᱚ ᱚᱱᱟ ᱠᱚ ᱪᱷᱤᱸᱰᱟᱹᱣ ᱞᱮᱫᱟ, ᱚᱱᱟ ᱨᱮᱱᱟᱜ ᱢᱮᱱᱟᱜ ᱜᱮᱭᱟ, ᱚᱱᱟ ᱨᱮᱱᱟᱜ ᱤᱭᱟᱹ CRI report ᱡᱮ ᱚᱱᱟ ᱟᱵᱚ ᱴᱷᱮᱱ ᱢᱮᱱᱟᱜ ᱜᱮᱭᱟ, ᱚᱱᱟ ᱪᱮᱫ ᱞᱮᱠᱟ ᱮᱢ ᱞᱮᱫᱟ ᱡᱮ ᱱᱩᱠᱩ ᱫᱚ ᱥᱟᱱᱛᱟᱲᱟᱜ ᱡᱮ ᱱᱚᱣᱟ ᱫᱚ ᱪᱤᱠᱟᱹ ᱞᱮᱠᱟᱛᱮ ᱱᱩᱠᱤᱱ ᱫᱚᱠᱤᱱ ᱧᱟᱢ ᱠᱮᱫᱟ ᱱᱚᱝᱠᱟᱱᱟᱜ ᱜᱮ᱾ ᱟᱫᱚ ᱚᱱᱟ ᱨᱮᱠᱚ ᱞᱟᱹᱭᱫᱟ ᱥᱟᱹᱨᱤ ᱫᱷᱚᱨᱚᱢ᱾ ᱚᱱᱟᱨᱮ ᱟᱢ ᱡᱟᱦᱟᱸᱭ ᱠᱚᱯᱮ ᱢᱮᱱᱟᱜᱼᱟ, ᱡᱟᱦᱟᱸᱭ ᱠᱚᱴᱷᱮᱱ ᱚᱱᱟ ᱢᱟᱡᱷᱮ ᱢᱟᱡᱷᱮ ᱡᱚᱠᱷᱚᱱ ᱚᱱᱟ ᱤᱭᱟᱹ ᱠᱚ ᱦᱩᱭᱩᱜᱼᱟ, ᱫᱷᱚᱨᱢᱚ ᱥᱚᱢᱢᱮᱞᱚᱱ ᱨᱮᱱᱟᱜ, ᱚᱱᱟ ᱠᱚ ᱞᱟᱹᱭᱟ ᱟᱨ ᱪᱮᱫ, ᱱᱚᱣᱟ ᱥᱟᱹᱨᱤ ᱫᱷᱚᱨᱚᱢ ᱨᱮᱱ ᱯᱟᱦᱴᱟ ᱨᱮᱱ ᱦᱚᱲ᱾ ᱟᱫᱚ ᱠᱟᱡᱮᱭ ᱚᱱᱟ ᱥᱟᱹᱨᱤ ᱫᱷᱚᱨᱚᱢ ᱞᱟᱹᱭ ᱞᱮᱱᱛᱮ ᱱᱚᱰᱮᱱᱟᱜ ᱚᱱᱟ ᱠᱮᱥ ᱪᱷᱤᱰᱟᱹᱣ ᱞᱮᱱᱟ᱾ ᱱᱚᱣᱟ ᱢᱤᱫᱴᱟᱝ ᱢᱟᱨᱟᱝ ᱩᱯᱨᱩᱢ᱾ ᱛᱤᱱᱟᱹᱜ ᱚᱱᱟ ᱠᱮᱥ ᱠᱚᱯᱮ ᱰᱤᱞ ᱠᱟᱫᱟ ᱥᱮ ᱵᱟᱝ, ᱤᱧ ᱯᱟᱨᱜᱟᱱᱟᱧ ᱛᱟᱦᱮᱸ ᱠᱟᱱᱟ ᱛᱚ, ᱦᱮᱸ, ᱱᱚᱣᱟ ᱪᱩᱪᱩᱲᱟᱹ ᱠᱳᱨᱴ ᱨᱮ ᱱᱚᱝᱠᱟᱱ ᱵᱟᱨᱭᱟ, ᱱᱚᱝᱠᱟᱱ ᱵᱟᱹᱦᱩ ᱡᱟᱶᱟᱭᱟᱜ ᱡᱚᱠᱷᱚᱱ ᱵᱟᱨᱭᱟ ᱵᱟᱹᱦᱩ ᱤᱭᱟᱹ ᱠᱮᱥ ᱟᱠᱚ, ᱚᱱᱟ ᱚᱠᱚᱭᱴᱟᱜ ᱠᱷᱟᱹᱴᱤ ᱵᱟᱹᱦᱩ ᱠᱟᱱᱟ, ᱚᱠᱚᱭ ᱵᱟᱝ ᱠᱟᱱᱟ, ᱵᱟᱱᱟᱨ ᱠᱤᱱ ᱜᱤᱫᱽᱨᱟᱹ ᱟᱯᱟᱛ, ᱜᱤᱫᱽᱨᱟᱹ ᱮᱸᱜᱟᱛ ᱟᱠᱟᱱᱟ ᱠᱤᱱ, ᱚᱱᱟ ᱠᱮᱥ ᱠᱟᱛᱮ ᱢᱟᱹᱡᱷᱤ ᱠᱚᱠᱚ ᱦᱚᱦᱚ ᱟᱠᱚ, ᱚᱱᱟ ᱠᱮᱥ ᱠᱚ ᱰᱤᱞ ᱦᱩᱭ ᱠᱟᱱᱟ ᱱᱚᱣᱟ ᱠᱳᱨᱴ ᱨᱮ᱾ ᱢᱟᱱᱮ ᱵᱟᱱᱟᱨ ᱜᱮᱛᱟᱭ ᱵᱟᱹᱦᱩ, ᱵᱟᱱᱟᱨ ᱜᱮ ᱥᱚᱢᱟᱱ᱾ ᱚᱱᱟ ᱠᱳᱨᱴ ᱨᱮ ᱚᱱᱟ ᱠᱚᱠᱚ ᱤᱭᱟᱹ ᱠᱟᱫᱟ, ᱚᱱᱟ ᱨᱟᱭ ᱠᱚ ᱡᱩᱫᱤ ᱯᱮ ᱧᱮᱞᱟ, ᱚᱱᱟ ᱟᱞᱮ ᱴᱷᱮᱱ ᱱᱚᱰᱮ ᱢᱮᱱᱟᱜᱼᱟ, ᱡᱮ ᱚᱸᱰᱮ ᱢᱟᱹᱡᱷᱤ ᱠᱚᱠᱚ ᱦᱚᱦᱚ ᱟᱠᱚ ᱠᱳᱨᱴ ᱨᱮ ᱡᱚᱠᱷᱚᱱ ᱮᱫᱮᱨ ᱟᱞᱟᱫᱟ ᱥᱚᱢᱟᱡᱽ ᱵᱮᱵᱚᱥᱛᱷᱟ ᱢᱮᱱᱟᱜᱼᱟ, ᱦᱮᱸ, ᱚᱱᱟ ᱥᱚᱢᱟᱡᱽ ᱵᱮᱵᱚᱥᱛᱷᱟ ᱱᱤᱨᱤᱠ ᱛᱮ ᱠᱳᱨᱴ ᱨᱮ ᱱᱩᱠᱩ ᱢᱟᱹᱡᱷᱤ ᱯᱟᱨᱜᱟᱱᱟ, ᱢᱟᱹᱡᱷᱤ ᱠᱚᱠᱚ ᱦᱚᱦᱚ ᱟᱠᱚᱣᱟ, ᱚᱱᱟ ᱟᱹᱛᱩ ᱨᱮᱱ ᱢᱟᱹᱡᱷᱤ, ᱱᱚᱣᱟ ᱟᱹᱛᱩ ᱨᱮᱱ ᱢᱟᱹᱡᱷᱤ᱾ ᱟᱫᱚ ᱱᱚᱜᱼᱚ ᱱᱟ ᱠᱚ ᱠᱟᱛᱷᱟ, ᱱᱚᱣᱟ ᱫᱚ ᱦᱩᱭᱩᱜ ᱠᱟᱱᱟ, ᱚᱱᱮ ᱢᱮᱱᱟᱠᱚ ᱱᱩᱠᱩ ᱫᱚ ᱟᱞᱟᱫᱟ ᱫᱷᱚᱨᱚᱢ ᱨᱮᱱ ᱦᱚᱲ ᱠᱟᱱᱟ ᱠᱚ, ᱱᱚᱜᱼᱚ ᱱᱟ ᱡᱤᱱᱤᱥ᱾ ᱵᱟᱝ, ᱵᱟᱝ, ᱟᱵᱚᱣᱟᱜ ᱫᱚ ᱦᱩᱭᱩᱜ ᱠᱟᱱᱟ ᱠᱟᱥᱴᱚᱢᱟᱨᱤ ᱞᱚ ᱢᱮᱱᱟᱜᱼᱟ ᱛᱚ, ᱵᱷᱤᱱᱟᱹ᱾ ᱦᱮᱸ, ᱴᱨᱟᱭᱵᱮᱞ, ᱚᱱᱟ ᱫᱚ ᱡᱚᱛᱚ ᱦᱚᱲ ᱜᱮ ᱢᱮᱱᱟᱜᱼᱟ, ᱠᱟᱥᱴᱚᱢᱟᱨᱤ, ᱴᱨᱟᱭᱵᱮᱞ ᱠᱟᱥᱴᱚᱢᱟᱨᱤ ᱞᱚ᱾ ᱚᱱᱟ ᱦᱤᱥᱟᱹᱵ ᱛᱮ ᱟᱵᱚᱣᱟᱜ ᱫᱚ ᱜᱚᱵᱷᱚᱨᱱᱚᱜᱼᱟ᱾ ᱟᱵᱚ ᱫᱚ ᱮᱴᱟᱜ ᱞᱚ ᱫᱚ ᱵᱟᱝ, ᱦᱤᱱᱫᱩ ᱢᱮᱨᱮᱡᱽ ᱮᱠᱴ ᱫᱚ ᱵᱟᱝ, ᱟᱵᱚᱣᱟᱜ ᱠᱟᱥᱴᱚᱢᱟᱨᱤ ᱞᱚ, ᱟᱵᱚᱣᱟᱜ ᱡᱟᱦᱟᱸ ᱛᱟᱵᱚ ᱟᱹᱨᱤ ᱢᱮᱱᱟᱜᱼᱟ, ᱚᱱᱮ ᱚᱱᱟ ᱠᱟᱱᱟ᱾ ᱟᱵᱚ, ᱟᱨᱮ ᱵᱟᱹᱵᱩ, ᱱᱚᱣᱟ ᱠᱚᱫᱚ ᱵᱟᱲᱟᱭ ᱢᱮᱱᱟᱜᱼᱟ ᱛᱚ, ᱱᱚᱣᱟ ᱠᱚᱫᱚ, ᱱᱚᱣᱟ ᱠᱚ ᱵᱤᱛᱚᱨᱠᱚ ᱫᱚ ᱤᱧ ᱫᱚ ᱵᱟᱹᱧ ᱪᱟᱞᱟᱜ ᱠᱟᱱᱟ, ᱠᱟᱨᱚᱱ ᱱᱚᱣᱟ ᱫᱚ ᱰᱚᱠᱩᱢᱮᱱᱴᱥ ᱟᱞᱮ ᱴᱷᱮᱱ ᱢᱮᱱᱟᱜᱼᱟ᱾ ᱡᱮ ᱟᱢ ᱡᱟᱦᱟᱸ ᱛᱤᱱᱟᱹᱜ ᱟᱞᱮ ᱥᱟᱱᱛᱟᱲ ᱨᱮ ᱢᱤᱫᱴᱟᱝ ᱜᱤᱫᱽᱨᱟᱹ ᱡᱩᱫᱤ ᱵᱟᱹᱦᱩ ᱵᱟᱭ ᱦᱩᱭᱩᱜ ᱛᱟᱭᱟ, ᱟᱨᱚ ᱫᱤᱛᱤᱭᱚ ᱵᱟᱹᱦᱩᱭ ᱟᱹᱜᱩ ᱫᱟᱲᱮᱭᱟᱭᱟ᱾ ᱦᱮᱸ, ᱱᱚᱝᱠᱟᱱᱟᱜ ᱵᱮᱯᱟᱨ ᱢᱮᱱᱟᱜᱼᱟ᱾ ᱮᱵᱚᱝ ᱟᱹᱠᱤᱱ ᱛᱮ ᱵᱟᱭ ᱪᱟᱱᱥ ᱡᱩᱫᱤ ᱠᱚ ᱨᱚᱲ ᱨᱟᱯᱟᱲ ᱠᱚ ᱧᱟᱯᱟᱢᱟ, ᱱᱚᱝᱠᱟᱱᱟᱜ ᱫᱚ ᱟᱞᱮᱭᱟᱜ ᱦᱟᱢᱮᱥᱟ ᱯᱨᱚᱛᱮᱠ ᱜᱚᱴᱟ ᱫᱤᱥᱚᱢ ᱨᱮ ᱢᱮᱱᱟᱜ ᱠᱚᱣᱟ᱾ ᱟᱨ ᱟᱯᱮ ᱫᱷᱟᱲ ᱫᱤᱥᱚᱢ ᱥᱮᱫ ᱫᱚ ᱟᱨᱚ ᱵᱮᱥᱤ ᱢᱮᱱᱟᱜ ᱠᱚᱣᱟ ᱵᱟᱹᱦᱩ᱾ ᱦᱮᱸ, ᱠᱟᱡᱮᱭ ᱱᱚᱣᱟ ᱠᱚᱫᱚ ᱚᱥᱤᱠᱟᱹᱨ ᱨᱮᱱᱟᱜ ᱫᱚ ᱵᱟᱝ ᱠᱟᱱᱟ᱾ ᱦᱮᱸ, ᱟᱫᱚ ᱠᱟᱡᱮᱭ ᱟᱫᱚ ᱱᱤᱭᱟᱹ ᱠᱚᱫᱚ ᱟᱫᱚ ᱛᱤᱦᱤᱧ ᱫᱚ ᱱᱤᱝᱠᱟᱹ ᱜᱮ, ᱢᱟ ᱟᱫᱚ ᱤᱧ ᱫᱚᱧ ᱵᱚᱱᱫᱚᱭᱮᱫ ᱛᱟᱞᱟᱝᱟ᱾ ᱛᱚᱵᱮ ᱵᱚᱱ ᱛᱷᱩᱛᱤ ᱠᱮᱫᱟ, ᱟᱹᱰᱤ ᱠᱤᱪᱷᱩ ᱵᱚᱱ ᱛᱷᱩᱛᱤ ᱠᱮᱫᱟ᱾ ᱦᱮᱸ, ᱦᱮᱸ, ᱢᱟ ᱚᱱᱠᱟ ᱜᱮ᱾ ᱦᱮᱸ, ᱱᱤᱭᱟᱹ ᱜᱷᱟᱹᱲᱤ ᱫᱚ ᱚᱱᱠᱟ ᱜᱮ, ᱥᱟᱱᱟᱢ ᱠᱚᱜᱮ ᱦᱮᱸ, ᱡᱚᱦᱟᱨ᱾ ᱦᱮᱸ, ᱡᱚᱦᱟᱨ᱾ ᱡᱚᱦᱟᱨ, ᱡᱚᱦᱟᱨ, ᱡᱚᱦᱟᱨ᱾ ᱦᱮᱸ, ᱢᱟ᱾ ᱦᱮᱸ, ᱢᱟ ᱡᱚᱦᱟᱨ ᱜᱮ᱾